ᱟᱵᱚᱣᱟᱜ ᱥᱟᱢᱟᱱᱱᱚ ᱥᱢᱟᱨᱴᱯᱷᱳᱱ ᱛᱟᱦᱮᱱ ᱠᱷᱟᱱ ᱜᱮ᱾ ᱥᱟᱱᱟᱢ ᱠᱚ ᱡᱚᱦᱟᱨ ᱜᱮ, ᱟᱨ ᱟᱵᱚᱣᱟᱜ ᱥᱮ ᱟᱯᱱᱟᱨᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱟᱯᱮ ᱯᱮ ᱧᱮᱞᱮᱫ ᱜᱮᱭᱟ, ᱟᱹᱰᱤ ᱫᱤᱱ ᱵᱟᱫᱮ ᱜᱮ ᱤᱧ ᱵᱞᱚᱜ ᱨᱤᱧ ᱦᱤᱡᱩᱜ ᱠᱟᱱᱟ, ᱪᱮᱫᱟᱜ ᱥᱮ ᱟᱵᱚᱣᱟᱜ ᱞᱟᱭᱤᱯᱷ ᱨᱮ ᱚᱱᱠᱟᱱᱟᱜ ᱜᱮ ᱥᱚᱢᱚᱥᱥᱟ ᱛᱟᱦᱮᱸ ᱞᱮᱱᱟ, ᱚᱱᱟ ᱦᱚᱛᱮ ᱟᱵᱚ ᱵᱞᱚᱜ ᱨᱮ ᱵᱟᱵᱚᱱ ᱦᱮᱡ ᱫᱟᱲᱮ ᱠᱟᱫᱟ᱾ 2 ᱛᱷᱮᱠᱮ 2.5 ᱢᱟᱥ ᱟᱵᱚ ᱵᱞᱚᱜ ᱨᱮ ᱵᱟᱵᱚᱱ ᱦᱮᱡ ᱫᱟᱲᱮ ᱠᱟᱫᱟ᱾ ᱛᱚ ᱟᱵᱚᱣᱟᱜ ᱮᱠᱡᱟᱢ ᱛᱟᱦᱮᱸ ᱞᱮᱱᱟ, ᱚᱱᱟ ᱦᱚᱛᱮᱡ ᱛᱮ ᱵᱟᱵᱚᱱ ᱦᱮᱡ ᱫᱟᱲᱮ ᱠᱟᱫᱟ᱾ ᱮᱠᱡᱟᱢ ᱨᱮᱱᱟᱜ ᱟᱵᱚ ᱯᱨᱤᱯᱟᱨᱮᱥᱚᱱ ᱵᱚᱱ ᱦᱟᱛᱟᱣᱮᱫ ᱛᱟᱦᱮᱱᱟ, ᱚᱱᱟ ᱦᱚᱛᱮᱡ ᱛᱮ ᱵᱞᱚᱜ ᱟᱵᱚ ᱵᱟᱵᱚᱱ ᱠᱚᱨᱟᱣᱮᱫ ᱛᱟᱦᱮᱱᱟ᱾ ᱮᱠᱷᱚᱱ ᱫᱚ ᱟᱫᱚ ᱟᱵᱚ ᱠᱚᱱᱴᱤᱱᱤᱭᱩ ᱵᱞᱚᱜ ᱨᱮᱵᱚᱱ ᱛᱟᱦᱮᱱᱟ᱾ ᱛᱚ ᱜᱟᱛᱮ ᱠᱚ, ᱛᱮᱦᱮᱧᱟᱜ ᱫᱚ ᱟᱵᱚᱣᱟᱜ ᱫᱚ ᱵᱞᱚᱜ ᱫᱚ ᱵᱟᱝ ᱠᱟᱱ ᱛᱟᱵᱚᱣᱟ᱾ ᱟᱵᱚ ᱛᱮᱦᱮᱧ ᱫᱚ ᱠᱟᱥᱴ ᱥᱟᱨᱴᱤᱯᱷᱤᱠᱮᱴ ᱪᱤᱠᱟᱹ ᱛᱮᱠᱚ ᱪᱮᱠᱟ ᱚᱱᱞᱟᱭᱤᱱ ᱛᱮ, ᱪᱮᱫᱟᱜ ᱥᱮ ᱟᱵᱚ ᱡᱩᱫᱤ ᱚᱱᱞᱟᱭᱤᱱ ᱥᱮᱱᱴᱟᱨ ᱵᱚᱱ ᱪᱟᱞᱟᱜᱼᱟ, ᱚᱸᱰᱮ ᱟᱵᱚ ᱵᱚᱱ ᱪᱮᱠ ᱦᱚᱪᱚᱭᱟ, ᱚᱸᱰᱮ 10 ᱴᱟᱠᱟ ᱥᱮ 5 ᱴᱟᱠᱟ ᱠᱚ ᱦᱟᱛᱟᱣ ᱛᱟᱵᱚᱱᱟ᱾ ᱟᱵᱚᱣᱟᱜ ᱥᱟᱢᱟᱱᱱᱚ ᱥᱢᱟᱨᱴᱯᱷᱳᱱ ᱛᱟᱦᱮᱱ ᱠᱷᱟᱱ ᱜᱮ ᱚᱱᱟ ᱠᱷᱚᱱ ᱟᱵᱚ ᱟᱵᱚᱣᱟᱜ ᱠᱟᱥᱴ ᱥᱟᱨᱴᱤᱯᱷᱤᱠᱮᱴ ᱵᱚᱱ ᱪᱮᱠ ᱫᱟᱲᱮᱭᱟᱜᱼᱟ, ᱥᱴᱮᱴᱟᱥ ᱵᱚᱱ ᱪᱮᱠ ᱫᱟᱲᱮᱭᱟᱜᱼᱟ, ᱟᱵᱚᱣᱟᱜ ᱠᱟᱥᱴ ᱥᱟᱨᱴᱤᱯᱷᱤᱠᱮᱴ ᱦᱩᱭ ᱠᱟᱱ ᱥᱮ ᱵᱟᱝ᱾ ᱪᱚ ᱛᱚᱵᱮ ᱟᱵᱚ ᱢᱳᱵᱟᱭᱤᱞ ᱨᱮᱱᱟᱜ ᱦᱳᱢ ᱯᱮᱡᱽ ᱨᱮᱵᱚᱱ ᱪᱟᱞᱟᱣ ᱞᱮᱱ ᱜᱮ᱾ ᱥᱟᱢᱱᱟ ᱥᱟᱢᱱᱤ ᱟᱵᱚ ᱱᱚᱜᱼᱚᱭ ᱦᱳᱢ ᱯᱮᱡᱽ ᱨᱮᱵᱚᱱ ᱦᱮᱡ ᱮᱱᱟ᱾ ᱦᱳᱢ ᱯᱮᱡᱽ ᱠᱷᱚᱱ ᱜᱩᱜᱩᱞ ᱠᱷᱚᱱ ᱟᱵᱚ ᱱᱚᱜᱼᱚᱭ ᱠᱨᱳᱢ ᱨᱮᱵᱚᱱ ᱠᱷᱩᱞᱟᱹᱣᱟ᱾ ᱠᱨᱳᱢ ᱨᱮᱵᱚᱱ ᱠᱞᱤᱠᱟ᱾ ᱠᱨᱳᱢ ᱨᱮ ᱠᱞᱤᱠ ᱠᱟᱛᱮ ᱱᱚᱰᱮ ᱟᱵᱚ ᱵᱚᱱ ᱚᱞᱟ ᱠᱟᱥᱴ ᱥᱟᱨᱴᱤᱯᱷᱤᱠᱮᱴ᱾ ᱱᱚᱜᱼᱚᱭ ᱚᱞ ᱛᱟᱭᱚᱢ ᱵᱚᱱ ᱚᱞ ᱠᱮᱫᱟ, ᱱᱚᱣᱟ ᱵᱚᱱ ᱥᱟᱨᱪᱟ᱾ ᱥᱟᱨᱪ ᱠᱟᱛᱮ ᱪᱮᱫ ᱦᱤᱡᱩᱜ ᱠᱟᱱᱟ ᱵᱚᱱ ᱧᱮᱞ ᱞᱮᱜᱮ᱾ ᱱᱚᱜᱼᱚᱭ ᱦᱮᱡ ᱮᱱᱟ ᱠᱟᱥᱴ ᱥᱟᱨᱴᱤᱯᱷᱤᱠᱮᱴ, ᱱᱚᱣᱟ ᱨᱮᱵᱚᱱ ᱠᱞᱤᱠᱟ᱾ ᱠᱞᱤᱠ ᱛᱟᱭᱚᱢ ᱚᱱᱟ ᱵᱚᱱ ᱨᱟᱠᱟᱵ ᱤᱫᱤᱭᱟ ᱵᱟᱹᱭ ᱵᱟᱹᱭ ᱛᱮ, ᱨᱟᱠᱟᱵ ᱤᱫᱤᱭᱟᱵᱚᱱ᱾ ᱱᱚᱜᱼᱚᱭ ᱵᱚᱱ ᱨᱟᱠᱟᱵ ᱤᱫᱤᱭᱟ, ᱨᱟᱠᱟᱵ ᱤᱫᱤᱭᱟᱵᱚᱱ᱾ ᱱᱚᱜᱼᱚᱭ ᱯᱮ ᱧᱮᱞ ᱧᱟᱢ ᱮᱫᱟ ᱞᱟᱛᱟᱨ ᱨᱮ ᱮᱯᱞᱤᱠᱮᱥᱚᱱ ᱥᱴᱮᱴᱟᱥ ᱞᱤᱝᱠ ᱴᱩ, ᱱᱚᱣᱟ ᱨᱮᱵᱚᱱ ᱠᱞᱤᱠᱟ᱾ ᱠᱞᱤᱠ ᱛᱟᱭᱚᱢ ᱡᱟᱦᱟᱸ ᱟᱯᱮᱭᱟᱜ ᱮᱯᱞᱤᱠᱮᱥᱚᱱ ᱱᱚᱢᱵᱚᱨ ᱠᱟᱱᱟ ᱚᱸᱰᱮ ᱵᱚᱱ ᱮᱢᱟᱜᱼᱟ ᱮᱯᱞᱤᱠᱮᱥᱚᱱ ᱱᱚᱢᱵᱚᱨ᱾ ᱱᱚᱜᱼᱚᱭ ᱤᱧ ᱮᱢᱟᱫᱟ᱾ ᱟᱨ ᱱᱚᱰᱮ ᱞᱟᱛᱟᱨ ᱵᱚᱱ ᱥᱟᱨᱪᱟ, ᱚᱱᱟ ᱥᱟᱨᱪ ᱵᱟᱴᱚᱱ ᱨᱮ᱾ ᱱᱚᱜᱼᱚᱭ ᱡᱟᱦᱟᱸ ᱥᱴᱮᱴᱟᱥ ᱯᱮ ᱧᱮᱞᱟ, ᱱᱚᱜᱼᱚᱭ ᱡᱚᱡᱚᱢ ᱫᱷᱟᱨᱮ ᱠᱩᱱ ᱨᱮ ᱡᱟᱦᱟᱸ ᱚᱞ ᱨᱟᱠᱟᱵ ᱠᱟᱱᱟ ᱮᱯᱨᱩᱵᱷᱰ ᱮᱱᱰ ᱳᱭᱮᱴᱤᱝ, ᱠᱟᱥᱴ ᱥᱟᱨᱴᱤᱯᱷᱤᱠᱮᱴ ᱫᱚ ᱦᱩᱭ ᱨᱮᱰᱤ ᱠᱟᱱᱟ᱾ ᱟᱨ ᱚᱱᱟ ᱨᱮᱱᱟᱜ ᱱᱟᱢᱵᱟᱨ ᱦᱚᱸᱭ ᱮᱢ ᱠᱟᱫᱟ᱾ ᱱᱚᱜᱼᱚᱭ ᱞᱮᱸᱜᱟ ᱯᱟᱦᱴᱟ ᱠᱩᱱ ᱨᱮ ᱡᱟᱦᱟᱸ ᱚᱞ ᱢᱮᱱᱟᱜᱼᱟ WB ᱫᱤᱭᱮ, ᱱᱚᱣᱟ ᱜᱮ ᱠᱟᱥᱴ ᱥᱟᱨᱴᱤᱯᱷᱤᱠᱮᱴ ᱱᱟᱢᱵᱟᱨ ᱫᱚ᱾ ᱟᱯᱮ ᱵᱞᱚᱠ ᱨᱮ ᱵᱟᱠᱷᱟᱱ ᱯᱚᱧᱪᱟᱭᱮᱛ ᱨᱮ ᱡᱳᱜᱟᱡᱳᱜᱽ ᱠᱟᱛᱮ ᱟᱯᱮᱭᱟᱜ ᱠᱟᱥᱴ ᱥᱟᱨᱴᱤᱯᱷᱤᱠᱮᱴ ᱯᱮ ᱟᱹᱜᱩ